ᱱᱚᱜᱼᱚᱭ ᱡᱮ ᱟᱵᱚᱣᱟᱜ ᱜᱨᱟᱢ ᱥᱚᱵᱷᱟ ᱠᱚ ᱢᱮᱱᱟᱜᱼᱟ, ᱱᱚᱣᱟ ᱠᱚᱛᱚ ᱵᱟᱭ ᱵᱟᱛᱟᱣ ᱮᱫᱟ᱾ ᱦᱮᱸ᱾ ᱚᱱᱟ ᱥᱟᱶ ᱥᱟᱶᱛᱮ ᱡᱟᱦᱟᱸ Fifth Schedule, Sixth Schedule area ᱠᱚ ᱢᱮᱱᱟᱜᱼᱟ, ᱦᱮᱸ, ᱦᱮᱸ᱾ ᱥᱮ CNT SPT act ᱠᱚ ᱢᱮᱱᱟᱜᱼᱟ, ᱱᱚᱣᱟ ᱠᱚ ᱪᱮᱫ ᱜᱮ ᱥᱚᱨᱠᱟᱨ ᱱᱚᱣᱟ ᱨᱮᱫᱚ ᱵᱟᱭ ᱵᱟᱛᱟᱣ ᱮᱫᱟ᱾ ᱟᱫᱚ ᱥᱚᱨᱠᱟᱨ ᱫᱚᱭ ᱢᱮᱢᱮᱱ ᱠᱟᱱᱟ ᱡᱮ ᱵᱨᱤᱦᱚᱛᱛᱚᱨᱚ ᱥᱟᱨᱛᱷᱚ ᱛᱮ ᱠᱷᱩᱫᱨᱚ ᱥᱟᱨᱛᱷᱚ ᱵᱚᱞᱤᱫᱟᱱ ᱦᱩᱭᱩᱜᱼᱟ ᱥᱮ ᱫᱷᱚᱝᱥᱚᱭ ᱦᱩᱭᱩᱜᱼᱟ᱾ ᱟᱪᱪᱷᱟ ᱜᱚᱝᱠᱮ, ᱧᱮᱞᱚᱜ ᱠᱟᱱᱟ ᱱᱤᱭᱟᱹ ᱱᱮᱛᱟᱨ, ᱢᱟᱱᱮ ᱱᱤᱛᱚᱜ ᱧᱮᱞᱚᱜ ᱠᱟᱱᱟ ᱡᱮ ᱮᱛᱚ ᱯᱚᱨᱤᱢᱟᱱᱮ ᱢᱤᱫᱴᱟᱝ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱧᱮᱞᱚᱜ ᱠᱟᱱᱟ ᱡᱮ ᱥᱳᱥᱟᱞ ᱢᱤᱰᱤᱭᱟ ᱠᱚᱨᱮ ᱦᱚᱸ ᱧᱮᱞᱮᱫ ᱜᱮᱭᱟ ᱵᱚᱱ, ᱴᱤᱵᱷᱤ ᱱᱤᱭᱩᱡᱽ ᱠᱚᱨᱮ ᱵᱚᱱ ᱧᱮᱞᱮᱫ ᱜᱮᱭᱟ ᱡᱮ ᱫᱮᱣᱪᱟ ᱯᱟᱪᱟᱢᱤ ᱨᱮ ᱚᱸᱰᱮ ᱡᱟᱦᱟᱸ ᱠᱚᱭᱞᱟ ᱠᱷᱚᱱᱤ ᱦᱩᱭᱩᱜ ᱠᱟᱱᱟ, ᱚᱸᱰᱮ ᱠᱷᱚᱱ ᱦᱚᱸᱠᱚ ᱟᱵᱚᱨᱮᱱ ᱥᱟᱱᱛᱟᱲ ᱠᱚ ᱞᱟᱜᱟᱭᱮᱫ ᱠᱚᱣᱟ᱾ ᱟᱵᱟᱨ ᱧᱮᱞᱚᱜ ᱠᱟᱱᱟ ᱡᱮ ᱳᱰᱤᱥᱟ ᱨᱮᱦᱚᱸ, ᱨᱤᱥᱮᱱᱴ ᱧᱮᱞᱚᱜ ᱠᱟᱱᱟ ᱡᱮ ᱳᱰᱤᱥᱟ ᱨᱮ ᱚᱸᱰᱮ ᱢᱤᱫᱴᱟᱝ ᱮᱭᱟᱨᱯᱳᱨᱴ ᱵᱮᱱᱟᱣ ᱞᱟᱹᱜᱤᱫ ᱚᱸᱰᱮ ᱦᱚᱸᱠᱚ ᱵᱟᱝ, ᱢᱟᱱᱮ ᱵᱟᱝ ᱱᱳᱴᱤᱥ ᱮᱢ ᱠᱟᱛᱮ ᱜᱮ ᱯᱚᱨᱮᱨ ᱫᱤᱱ ᱜᱮᱠᱚ ᱞᱟᱜᱟᱭᱮᱫ ᱠᱚᱣᱟ᱾ ᱱᱚᱜᱼᱚ ᱱᱚᱝᱠᱟ ᱢᱤᱫᱴᱟᱝ ᱜᱷᱚᱴᱚᱱᱟ ᱜᱷᱚᱴᱟᱜ ᱠᱟᱱ ᱜᱮᱭᱟ᱾ ᱢᱟᱱᱮ ᱟᱵᱚ ᱟᱹᱫᱤᱵᱟᱹᱥᱤ ᱪᱮᱛᱟᱱ ᱨᱮ ᱢᱤᱫᱴᱟᱝ ᱱᱚᱝᱠᱟ ᱜᱷᱚᱴᱚᱱᱟ ᱜᱷᱚᱴᱟᱜ ᱠᱟᱱ ᱜᱮᱭᱟ, ᱢᱟᱱᱮ ᱞᱟᱜᱟ ᱠᱚᱣᱟ ᱠᱚ, ᱱᱤᱝᱠᱟᱹ ᱢᱤᱫᱴᱟᱝ ᱵᱩᱡᱷᱟᱹᱜ ᱠᱟᱱᱟ᱾ ᱠᱤᱱᱛᱩ ᱟᱵᱚᱣᱟᱜ ᱥᱚᱢᱟᱡᱽ ᱨᱮ ᱢᱮᱱᱟᱜᱼᱟ ᱜᱨᱟᱢ ᱥᱚᱵᱷᱟ᱾ ᱜᱨᱟᱢ ᱥᱚᱵᱷᱟ ᱢᱮᱱ ᱛᱟᱦᱮᱸ ᱠᱟᱛᱮ ᱨᱮᱦᱚᱸ ᱠᱤᱱᱛᱩ ᱠᱳᱱᱳ ᱥᱚᱢᱟᱫᱷᱟᱱ ᱥᱮ ᱵᱟᱠᱚ ᱫᱩᱲᱩᱵ ᱠᱟᱱᱟ, ᱯᱨᱚᱥᱟᱥᱚᱱ ᱵᱟᱠᱚ ᱫᱩᱲᱩᱵ ᱠᱟᱱᱟ, ᱠᱤᱱᱛᱩ ᱞᱟᱜᱟ ᱞᱟᱹᱜᱤᱫ ᱠᱚ ᱯᱩᱞᱤᱥ ᱯᱨᱚᱥᱟᱥᱚᱱ ᱠᱚ ᱟᱹᱜᱩ ᱠᱟᱛᱮ ᱠᱚ ᱟᱵᱟᱨ ᱠᱚ ᱞᱟᱜᱟᱭᱮᱫ ᱠᱚᱣᱟ ᱠᱚ᱾ ᱛᱚ ᱱᱚᱣᱟ ᱤᱫᱤ ᱠᱟᱛᱮ ᱪᱮᱫ ᱵᱤᱱ ᱞᱟᱹᱭᱟ ᱵᱤᱱ? ᱟᱫᱚ ᱜᱷᱚᱴᱚᱱᱟ ᱫᱚ ᱦᱩᱭᱩᱜ ᱠᱟᱱᱟ, ᱡᱩᱫᱤ ᱥᱴᱮᱴᱤᱥᱴᱤᱠᱥ ᱵᱚᱱ ᱧᱮᱞᱟ, ᱛᱟᱦᱚᱞᱮ ᱧᱮᱞᱚᱜᱼᱟ ᱱᱚᱣᱟ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱡᱟᱭᱜᱟ ᱨᱮ ᱱᱚᱜᱼᱚᱭ ᱥᱚᱢᱯᱚᱫ ᱢᱮᱱᱟᱜᱼᱟ, ᱵᱤᱥᱮᱥ ᱠᱟᱛᱮ ᱠᱷᱚᱱᱤᱡᱽ ᱥᱚᱢᱯᱚᱫ, ᱚᱱᱟ ᱚᱱᱟ ᱡᱟᱭᱜᱟ ᱠᱚᱨᱮᱫ ᱫᱚ ᱯᱨᱟᱭ 70% ᱜᱮ ᱵᱚᱨᱚᱝ ᱪᱮᱛᱟᱱ ᱚᱸᱰᱮ ᱴᱨᱟᱭᱵᱮᱞ ᱯᱚᱯᱩᱞᱮᱥᱚᱱ ᱮᱨᱤᱭᱟ, ᱴᱨᱟᱭᱵᱮᱞ ᱯᱚᱯᱩᱞᱮᱴᱮᱰ ᱮᱨᱤᱭᱟ ᱠᱟᱱᱟ᱾ ᱟᱫᱚ ᱡᱚᱠᱷᱚᱱ ᱫᱤᱥᱚᱢ ᱨᱮᱱᱟᱜ ᱮᱴᱟᱜ ᱥᱚᱢᱯᱚᱫ ᱪᱟᱵᱟ ᱠᱟᱛᱮ ᱱᱚᱣᱟ ᱨᱮᱱᱟᱜ ᱠᱷᱚᱱᱤᱡᱽ ᱥᱚᱢᱯᱚᱫ ᱪᱮᱛᱟᱱ ᱨᱮ ᱥᱚᱨᱠᱟᱨᱮ ᱢᱮᱫ ᱞᱩᱛᱩᱨᱟᱜ ᱠᱟᱱᱟ, ᱛᱚᱠᱷᱚᱱ ᱫᱚᱭ ᱧᱮᱞ ᱮᱫᱟ ᱱᱩᱠᱩ ᱟᱹᱫᱤᱵᱟᱹᱥᱤ ᱵᱮᱞᱴ ᱨᱮᱜᱮ ᱱᱚᱣᱟ ᱠᱚ ᱡᱤᱱᱤᱥ ᱫᱚ ᱢᱮᱱᱟᱜᱼᱟ᱾ ᱟᱫᱚ ᱩᱱ ᱥᱚᱢᱚᱭ ᱜᱮ ᱱᱚᱣᱟ ᱠᱟᱛᱷᱟ ᱫᱚ ᱦᱤᱡᱩᱜ ᱠᱟᱱᱟ ᱥᱮ ᱱᱚᱝᱠᱟᱱᱟᱜ ᱨᱟᱠᱟᱵ ᱠᱟᱱᱟ ᱡᱮ ᱱᱩᱠᱩ ᱟᱹᱫᱤᱵᱟᱹᱥᱤ ᱠᱚ ᱨᱟᱠᱟᱵ ᱠᱟᱛᱮ ᱱᱚᱰᱮ ᱛᱟᱦᱚᱞᱮ ᱱᱚᱣᱟ ᱠᱷᱚᱱᱤ ᱥᱮ ᱚᱱᱟ ᱫᱚᱠᱷᱚᱞ ᱫᱟᱲᱮᱭᱟᱜᱼᱟ᱾ ᱮᱠᱷᱚᱱ ᱚᱱᱮᱧ ᱞᱟᱹᱭ ᱠᱮᱫ 70% ᱪᱮᱛᱟᱱ ᱟᱵᱚ ᱚᱱᱠᱟᱱ ᱡᱟᱭᱜᱟ ᱨᱮ ᱢᱮᱱᱟᱜ ᱵᱚᱱᱟ, ᱚᱱᱟᱛᱮ ᱟᱵᱚ ᱪᱮᱛᱟᱱ ᱨᱮ ᱱᱚᱝᱠᱟᱱᱟᱜ ᱮᱴᱠᱮᱴᱚᱬᱮ ᱦᱤᱡᱩᱜ ᱠᱟᱱᱟ ᱟᱵᱚ ᱞᱟᱜᱟᱵᱚ ᱨᱮᱱᱟᱜ ᱥᱮ ᱚᱸᱰᱮ ᱠᱷᱚᱱᱟᱜ ᱚᱱᱟ ᱥᱚᱢᱯᱚᱫ ᱥᱚᱨᱠᱟᱨᱮ ᱦᱟᱢᱮᱴ ᱨᱮᱱᱟᱜ᱾ ᱟᱫᱚ ᱠᱟᱛᱷᱟ ᱫᱚ ᱦᱩᱭᱩᱜ ᱠᱟᱱᱟ ᱡᱮ ᱱᱚᱝᱠᱟ ᱡᱮ ᱥᱚᱨᱠᱟᱨ ᱡᱮ ᱦᱚᱸᱜᱼᱚᱭ ᱡᱮ ᱟᱵᱚᱣᱟᱜ ᱜᱨᱟᱢ ᱥᱚᱵᱷᱟ ᱠᱚ ᱢᱮᱱᱟᱜᱼᱟ, ᱱᱚᱣᱟ ᱠᱚᱛᱚ ᱵᱟᱭ ᱵᱟᱛᱟᱣ ᱮᱫᱟ᱾ ᱦᱮᱸ᱾ ᱚᱱᱟ ᱥᱟᱶ ᱥᱟᱶᱛᱮ ᱡᱟᱦᱟᱸ 5th schedule, 6th schedule area ᱠᱚ ᱢᱮᱱᱟᱜᱼᱟ, ᱦᱮᱸ, ᱦᱮᱸ᱾ ᱥᱮ CNT, SPT act ᱠᱚ ᱢᱮᱱᱟᱜᱼᱟ, ᱱᱚᱣᱟ ᱠᱚ ᱪᱮᱫ ᱜᱮ ᱥᱚᱨᱠᱟᱨ ᱱᱚᱣᱟ ᱨᱮᱫᱚ ᱵᱟᱭ ᱵᱟᱛᱟᱣ ᱮᱫᱟ᱾ ᱟᱫᱚ ᱥᱚᱨᱠᱟᱨ ᱫᱚᱭ ᱢᱮᱢᱮᱱ ᱠᱟᱱᱟ ᱡᱮ ᱵᱨᱤᱦᱚᱛᱛᱚᱨᱚ ᱥᱟᱨᱛᱷᱚ ᱛᱮ ᱠᱷᱩᱫᱨᱚ ᱥᱟᱨᱛᱷᱚ ᱵᱚᱞᱤᱫᱟᱱ ᱦᱩᱭᱩᱜᱼᱟ ᱥᱮ ᱫᱷᱚᱝᱥᱚᱭ ᱦᱩᱭᱩᱜᱼᱟ᱾ ᱱᱚᱣᱟ ᱢᱤᱫ ᱨᱚᱠᱚᱢ ᱠᱟᱛᱷᱟ ᱠᱟᱱᱟ᱾ ᱫᱤᱛᱤᱭᱚ ᱡᱟᱦᱟᱸ ᱦᱩᱭᱩᱜ ᱠᱟᱱᱟ, ᱟᱵᱚ ᱡᱚᱠᱷᱚᱱ ᱦᱚᱸᱜᱼᱚᱭ ᱥᱮᱸᱫᱽᱨᱟ ᱠᱚ ᱥᱮ ᱵᱤᱨ ᱵᱩᱨᱩ ᱨᱮᱱᱟᱜ ᱥᱟᱠᱟᱢ ᱠᱚ, ᱡᱚ ᱠᱚ ᱡᱚᱢ ᱠᱟᱛᱮᱫ ᱟᱵᱚᱨᱮᱱ ᱦᱚᱲ ᱥᱮᱫᱟᱭ ᱠᱷᱚᱱᱟᱜ ᱢᱮᱱᱟᱜ ᱠᱚᱣᱟ, ᱛᱚ ᱟᱵᱚ ᱪᱮᱛᱟᱱ ᱨᱮ ᱢᱤᱫᱴᱟᱝ ᱢᱟᱱᱮ ᱵᱤᱫᱷᱤ ᱱᱤଷᱮᱫᱷ ᱠᱚ ᱟᱨᱳᱯ ᱮᱫᱟ᱾ ᱦᱮᱸ, ᱛᱚ ᱚᱱᱟ ᱡᱟᱭᱜᱟ ᱨᱮ ᱡᱟᱦᱟᱸ ᱨᱮ ᱮᱴᱟᱜ ᱠᱳᱢᱯᱟᱱᱤ ᱠᱚᱠᱚ ᱮᱢᱟ ᱠᱚ ᱠᱟᱱᱟ, ᱛᱚᱠᱷᱚᱱ ᱫᱚ ᱦᱮᱠᱴᱟᱨᱮᱨ ᱯᱚᱨ ᱦᱮᱠᱴᱟᱨ ᱵᱤᱨ ᱵᱩᱨᱩ ᱜᱮᱠᱚ ᱫᱷᱚᱝᱥᱚ ᱪᱟᱵᱟᱭᱮᱫᱟ, ᱱᱚᱣᱟ ᱨᱮᱫᱚ ᱪᱮᱫ ᱦᱚᱸ ᱵᱟᱝ ᱦᱩᱭᱩᱜ ᱠᱟᱱᱟ᱾ ᱜᱷᱚᱴᱚᱱᱟ ᱦᱩᱭᱩᱜ ᱠᱟᱱᱟ ᱡᱮ ᱯᱨᱚᱠᱨᱤᱛᱚ ᱵᱷᱟᱵᱽᱛᱮ ᱥᱚᱨᱠᱟᱨ ᱟᱱᱛᱚᱨᱤᱠ ᱵᱷᱟᱵᱽᱛᱮ ᱡᱩᱫᱤ ᱥᱚᱢᱟᱫᱷᱟᱱᱟᱭ, ᱛᱟᱦᱚᱞᱮ ᱢᱟᱱᱟᱣ ᱵᱟᱛᱟᱣ ᱨᱮᱱᱟᱜ ᱢᱤᱫᱴᱟᱝ ᱠᱟᱛᱷᱟ ᱢᱮᱱᱟᱜᱼᱟ, ᱢᱮᱱᱠᱷᱟᱱ ᱡᱳᱨ ᱡᱚᱵᱚᱥᱛᱤ ᱠᱟᱛᱮᱫ ᱫᱚ ᱚᱱᱟ ᱫᱚ ᱟᱹᱫᱤᱵᱟᱹᱥᱤ ᱠᱚ ᱛᱤᱥ ᱨᱮᱦᱚᱸ ᱵᱟᱠᱚ ᱵᱟᱛᱟᱣᱟ᱾ ᱟᱨ ᱱᱚᱝᱠᱟᱱᱟᱜ ᱮᱴᱠᱮᱴᱚᱬᱮ ᱨᱮᱫᱚ ᱟᱹᱫᱤᱵᱟᱹᱥᱤ ᱜᱟᱛᱟᱠ ᱦᱚᱲ ᱡᱚᱛᱚ ᱢᱤᱫ ᱠᱟᱛᱮᱫ ᱱᱚᱣᱟ ᱪᱮᱛᱟᱱ ᱨᱮ ᱞᱟᱹᱲᱦᱟᱹᱭ ᱦᱩᱭᱩᱜ ᱛᱟᱠᱚᱣᱟ ᱟᱠᱚ ᱵᱟᱧᱪᱟᱜ ᱞᱟᱹᱜᱤᱫ᱾ ᱟᱨ ᱟᱵᱚ ᱥᱟᱱᱟᱢ ᱠᱚᱜᱮ ᱱᱚᱣᱟ ᱫᱚ ᱡᱟᱦᱟᱸ ᱵᱟᱝ ᱡᱟᱦᱟᱸ ᱞᱮᱠᱟᱛᱮ, ᱫᱤᱥ ᱦᱩᱫᱤᱥ ᱛᱮ, ᱵᱤᱫᱽᱫᱟ ᱵᱩᱫᱽᱫᱷᱤ ᱛᱮ, ᱚᱨᱛᱷᱚᱱᱳᱭᱛᱤᱠ ᱵᱷᱟᱵᱽᱛᱮ, ᱢᱳᱨᱟᱞ ᱥᱟᱯᱳᱨᱴ ᱡᱟᱦᱟᱸ ᱵᱚ ᱢᱮᱛᱟᱜ ᱠᱟᱱᱟ, ᱱᱚᱝᱠᱟ ᱠᱟᱛᱮᱫ ᱟᱨ ᱱᱩᱠᱩ ᱥᱟᱯᱳᱨᱴ ᱠᱚ ᱩᱪᱤᱛ ᱢᱮᱱ ᱛᱮᱜᱤᱧ ᱢᱚᱱᱮᱭᱟ᱾ ᱟᱨ ᱡᱩᱫᱤ ᱥᱚᱨᱠᱟᱨ ᱱᱚᱣᱟ ᱨᱮᱱᱟᱜ ᱱᱟᱯᱟᱭ ᱥᱚᱢᱟᱫᱷᱟᱱᱮ ᱩᱰᱩᱠ ᱫᱟᱲᱮᱭᱟᱜᱼᱟ, ᱛᱟᱦᱚᱞᱮ ᱩᱱᱫᱚ ᱚᱱᱠᱟ ᱞᱮᱠᱟ ᱪᱤᱱᱛᱟᱹ ᱦᱩᱭᱩᱜᱼᱟ᱾ ᱱᱤᱭᱟᱹ ᱜᱮ ᱤᱧᱟᱹᱜ ᱚᱯᱤᱱᱤᱭᱚᱱ ᱫᱚ ᱱᱚᱝᱠᱟ ᱜᱮ᱾